ᱱᱚᱣᱟ ᱫᱟᱸᱥᱟᱭ ᱢᱟ ᱟᱯᱮ ᱞᱟᱹᱜᱤᱫ ᱦᱚᱸ ᱵᱟᱭᱫᱟ ᱢᱮᱨᱚᱢ ᱥᱮ ᱦᱚᱲᱟᱜ ᱥᱤᱢ ᱥᱟᱹᱲᱤ ᱞᱮ ᱟᱹᱜᱩ ᱟᱠᱟᱫᱮᱭᱟ᱾ ᱢᱟ ᱟᱛᱟᱝ ᱛᱟᱞᱮ ᱯᱮ, ᱪᱟᱞᱟᱣ ᱛᱟᱞᱮ ᱯᱮ, ᱠᱚᱭᱚᱜ ᱫᱟᱨᱟᱢ ᱟᱠᱟᱫᱟ ᱯᱮ᱾ ᱢᱟ ᱮᱢᱟ ᱯᱮ ᱠᱟᱱᱟᱞᱮ ᱢᱚᱬᱮ ᱠᱚ ᱛᱩᱨᱩᱭ ᱠᱚ᱾ ᱢᱟ ᱟᱯᱮᱭᱟᱜ ᱛᱷᱟᱱ ᱨᱮᱜᱮ ᱛᱮᱦᱮᱧ ᱫᱚ ᱵᱚᱸᱜᱟ ᱵᱩᱨᱩ ᱞᱮ ᱮᱦᱚᱵ ᱠᱮᱫᱟ᱾ ᱢᱟ ᱜᱚᱸᱥᱟᱭ ᱱᱟᱭ ᱵᱟᱲᱮ ᱱᱟᱯᱟᱭ ᱵᱟᱲᱮ᱾ ᱢᱟ ᱢᱚᱬᱮ ᱠᱚ ᱛᱩᱨᱩᱭ ᱠᱚ ᱮᱵᱷᱮᱱᱚᱜ ᱯᱮ ᱫᱟ᱾ ᱢᱟ ᱜᱚᱸᱥᱟᱭ ᱢᱚᱬᱮ ᱠᱚ ᱛᱩᱨᱩᱭ ᱠᱚ ᱛᱮᱦᱮᱧ ᱵᱟᱦᱟ ᱧᱩᱛᱩᱢ ᱛᱮ ᱟᱱᱴᱟᱣ ᱟᱠᱟᱫ, ᱠᱩᱲᱟᱹᱣ ᱟᱠᱟᱫ, ᱡᱟ ᱜᱮᱞᱮ ᱟᱹᱜᱩ ᱟᱠᱟᱫ, ᱚᱱᱟ ᱜᱮ ᱟᱛᱟᱝ ᱠᱟᱜ, ᱪᱟᱞᱟᱣ ᱠᱟᱜ ᱯᱮ᱾ ᱢᱟ ᱢᱚᱬᱮ ᱠᱚ ᱛᱩᱨᱩᱭ ᱠᱚ ᱢᱟ, ᱢᱟ, ᱢᱟ ᱢᱚᱬᱮ ᱠᱚ ᱛᱩᱨᱩᱭ ᱠᱚ ᱢᱟ᱾ ᱢᱟ ᱢᱚᱬᱮ ᱠᱚ ᱛᱩᱨᱩᱭ ᱠᱚ ᱢᱟ᱾ ᱧᱮᱞ ᱥᱟᱢᱴᱟᱣ ᱯᱮ ᱢᱟ᱾ ᱟᱞᱮ ᱫᱚ ᱵᱟᱞᱮ ᱵᱟᱲᱟᱭᱟ, ᱵᱟᱹᱲᱤᱡ ᱠᱚᱫᱚ ᱤᱠᱟᱹ ᱠᱟᱞᱮ ᱯᱮ᱾ ᱡᱟᱦᱟᱱᱟᱜ ᱨᱮᱜᱮ ᱟᱞᱮ ᱫᱚ ᱠᱟᱲᱟ ᱦᱚᱲ ᱜᱮ ᱵᱟᱞᱮ ᱵᱟᱲᱟᱭᱟ ᱢᱟ᱾ ᱢᱟ ᱢᱚᱬᱮ ᱠᱚ ᱛᱩᱨᱩᱭ ᱠᱚ ᱢᱟ ᱟᱛᱟᱝ ᱠᱟᱜ, ᱟᱛᱟᱝ ᱠᱟᱞᱮ ᱯᱮ᱾ ᱞᱩᱵᱩᱜ ᱠᱷᱚᱫᱮ ᱟᱱᱴᱟᱣ ᱠᱩᱲᱟᱹᱣ ᱠᱟᱛᱮ ᱞᱮ ᱟᱹᱜᱩ ᱠᱟᱫᱟ᱾ ᱢᱟ ᱢᱚᱬᱮ ᱠᱚ ᱛᱩᱨᱩᱭ ᱠᱚ ᱢᱟ ᱥᱟᱱᱟᱢᱟᱜ ᱟᱯᱮ ᱯᱮ᱾